ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱜᱚᱥᱴ ᱪᱟᱸᱫᱳ ᱨᱮᱭᱟᱜ 9 ᱢᱟᱦᱟ᱾ ᱚᱱᱟ ᱞᱮᱠᱟᱛᱮ ᱛᱮᱦᱮᱧ ᱫᱚ ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱱᱚᱣᱟ ᱢᱟᱦᱟ ᱨᱮ ᱦᱩᱱᱟᱹᱨ ᱴᱷᱟᱶ ᱨᱮ ᱦᱩᱱᱟᱹᱨ ᱞᱮᱠᱟᱱ ᱟᱠᱷᱲᱟ ᱥᱟᱯᱲᱟᱣ ᱟᱠᱟᱱᱟ᱾ ᱱᱚᱝᱠᱟ ᱜᱮ ᱡᱷᱟᱲᱜᱨᱟᱢ ᱡᱮᱞᱟ ᱨᱮᱭᱟᱜ ᱨᱟᱢᱜᱚᱲ ᱟᱹᱫᱤᱵᱟᱹᱥᱤ ᱡᱩᱢᱤᱫ ᱜᱟᱶᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱤᱴᱟᱹᱯᱤᱲ ᱜᱚᱲᱚ ᱥᱚᱯᱚᱦᱚᱫ ᱛᱮ ᱱᱚᱣᱟ ᱢᱟᱦᱟ ᱫᱚ ᱢᱟᱱᱟᱣ ᱮᱱᱟ᱾ ᱵᱟᱭᱤᱠ ᱨᱮᱞᱤ, ᱵᱚᱸᱜᱟ ᱵᱩᱨᱩ, ᱦᱟᱹᱨᱭᱟᱹᱲ ᱪᱤᱨ ᱦᱤᱯᱤᱲ, ᱯᱟᱹᱴᱷᱩᱣᱟᱹ ᱥᱟᱨᱦᱟᱣ, ᱯᱷᱩᱴᱵᱚᱞ ᱠᱷᱮᱞᱳᱰ ᱦᱮᱯᱨᱟᱣ ᱮᱢᱟᱱ ᱠᱟᱹᱢᱤ ᱦᱚᱨᱟᱛᱮ ᱟᱠᱷᱲᱟ ᱫᱚ ᱥᱟᱯᱲᱟᱣ ᱞᱮᱱᱟ᱾ ᱡᱤᱛᱠᱟᱹᱨ ᱫᱚ ᱦᱩᱭᱩᱜ ᱜᱮᱭᱟ᱾ ᱱᱤᱭᱟᱹ ᱛᱟᱭᱚᱢ ᱫᱚ ᱫᱚᱢᱮ ᱠᱟᱛᱷᱟ ᱟᱫᱚ ᱵᱟᱹᱧ ᱵᱟᱲᱦᱟᱣ ᱛᱟᱵᱚᱱᱟ᱾ ᱟᱸᱡᱚᱢ ᱠᱮᱫ ᱛᱟᱵᱚᱱᱟᱯᱮ UCC, ᱡᱟᱦᱟᱸ ᱫᱚ ᱥᱟᱨᱟᱫᱤᱱ ᱜᱮᱞᱮ ᱜᱟᱨᱡᱟᱜ ᱠᱟᱱᱟ, ᱡᱟᱦᱟᱸ ᱫᱚ ᱮᱱᱟᱱ ᱦᱚᱸ ᱨᱮᱞᱤ ᱛᱟᱞᱟ ᱨᱮᱞᱮ ᱞᱟᱹᱭ ᱠᱮᱫᱟ ᱱᱚᱣᱟ ᱪᱮᱫ ᱠᱟᱱᱟ ᱢᱮᱱᱛᱮ᱾ ᱥᱟᱨᱦᱟᱣ ᱥᱤᱨᱯᱟᱹ ᱫᱚ ᱥᱩᱥᱟᱹᱨᱤᱭᱟᱹ ᱢᱟᱹᱱ ᱥᱨᱤᱱᱟᱛᱷ ᱵᱟᱥᱠᱮᱭ ᱥᱯᱚᱱᱥᱚᱨ ᱞᱮᱫᱟ᱾ ᱢᱟᱨᱟᱝ ᱯᱮᱲᱟ ᱞᱮᱠᱟᱛᱮ ᱢᱟᱹᱱ ᱫᱚᱥᱚᱨᱚᱛᱷ ᱴᱩᱰᱩ, ᱚᱱᱚᱞᱤᱭᱟᱹ ᱥᱨᱤᱱᱟᱛᱷ ᱵᱟᱥᱠᱮ, ᱥᱩᱥᱟᱹᱨᱤᱭᱟᱹ ᱥᱚᱱᱜᱤᱨᱤ ᱦᱮᱢᱵᱨᱚᱢ ᱮᱢᱟᱱ ᱠᱚ ᱥᱮᱴᱮᱨ ᱠᱚ ᱛᱟᱦᱮᱸ ᱠᱟᱱᱟ᱾ ᱮᱱᱠᱷᱟᱱ ᱠᱷᱚᱵᱚᱨᱤᱭᱟᱹ ᱥᱚᱱᱜᱤᱨᱤ ᱦᱮᱢᱵᱨᱚᱢᱟᱜ ᱨᱤᱯᱳᱨᱴ ᱵᱚᱱ ᱧᱮᱞᱟ᱾ ᱡᱟᱦᱟᱸ ᱥᱚᱛᱟᱵᱫᱤ ᱠᱷᱚᱱᱟᱜ ᱮᱛᱚᱦᱚᱵ ᱞᱮᱱ ᱛᱟᱦᱮᱸ ᱠᱟᱱᱟ ᱱᱟᱣᱟ ᱱᱟᱣᱟ ᱫᱤᱥᱚᱢ ᱯᱟᱸᱡᱟ, ᱥᱟᱛ ᱥᱚᱢᱩᱫᱨ ᱯᱟᱨᱚᱢ ᱠᱟᱛᱮ ᱤᱭᱳᱨᱳᱯ ᱫᱤᱥᱚᱢ ᱨᱮᱱ ᱦᱚᱲ ᱟᱯᱷᱨᱤᱠᱟ ᱫᱤᱥᱚᱢ ᱠᱚ ᱥᱮᱴᱮᱨᱮᱱᱟ, ᱤᱭᱳᱨᱳᱯ ᱫᱤᱥᱚᱢ ᱨᱮᱱ ᱦᱚᱲ ᱟᱢᱮᱨᱤᱠᱟ ᱫᱤᱥᱚᱢ ᱠᱚ ᱥᱮᱴᱮᱨᱮᱱᱟ, ᱤᱭᱳᱨᱳᱯ ᱫᱤᱥᱚᱢ ᱨᱮᱱ ᱦᱚᱲ ᱮᱥᱤᱭᱟ ᱨᱮᱱᱟᱜ ᱫᱤᱥᱚᱢ ᱛᱮᱠᱚ ᱥᱮᱴᱮᱨᱮᱱᱟ᱾ ᱥᱮᱴᱮᱨ ᱠᱟᱛᱮ ᱠᱚ ᱧᱮᱞ ᱠᱮᱫᱟ ᱚᱱᱟ ᱠᱚ ᱫᱤᱥᱚᱢ ᱨᱮ ᱱᱟᱱᱟ ᱦᱩᱱᱟᱹᱨ ᱫᱷᱚᱱ ᱥᱚᱢᱯᱚᱫ ᱯᱮᱨᱮᱡ ᱢᱮᱱᱟᱜ ᱟᱠᱟᱫᱼᱟ ᱱᱤᱡᱟᱢ᱾ ᱩᱱᱠᱩ ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸ ᱥᱚᱥᱱᱚᱜ ᱠᱚ ᱛᱮᱭᱟᱨ ᱞᱮᱫᱟ ᱟᱹᱰᱤ ᱫᱤᱱ ᱠᱷᱚᱱᱟᱜ, ᱢᱮᱱᱫᱚ ᱯᱤᱲᱦᱤ ᱠᱤ ᱯᱤᱲᱦᱤ, ᱚᱱᱟ ᱠᱚ ᱪᱮᱛᱟᱱ ᱨᱮ ᱩᱱᱠᱩᱣᱟᱜ ᱞᱳᱵᱷ ᱥᱮᱴᱮᱨᱮᱱᱟ᱾ ᱠᱷᱟᱱ ᱫᱚ ᱩᱱᱠᱩ ᱤᱭᱳᱨᱳᱯ ᱫᱤᱥᱚᱢ ᱨᱮᱱ ᱡᱟᱦᱟᱸᱭ ᱛᱚᱛᱷᱟᱠᱚᱛᱷᱤᱛᱚ ᱱᱤᱛᱚᱜ ᱠᱚ ᱢᱮᱛᱟ ᱠᱚ ᱠᱟᱱᱟ ᱱᱤᱡᱟᱜ ᱥᱚᱵᱷᱭᱚ ᱡᱟᱹᱛᱤ ᱢᱮᱱᱛᱮ, ᱩᱱᱠᱩ ᱚᱱᱟ ᱠᱚ ᱫᱤᱥᱚᱢ ᱨᱮ ᱟᱠᱚᱣᱟᱜ ᱨᱟᱡᱽᱟᱹᱨᱤ, ᱚᱱᱟ ᱠᱚ ᱫᱤᱥᱚᱢ ᱨᱮ ᱟᱠᱚᱣᱟᱜ ᱥᱟᱥᱚᱱ, ᱥᱟᱶᱛᱮ ᱚᱱᱟ ᱠᱚ ᱫᱤᱥᱚᱢ ᱨᱮᱱᱟᱜ ᱥᱚᱢᱯᱚᱫ, ᱚᱱᱟ ᱠᱚ ᱫᱤᱥᱚᱢ ᱨᱮᱱᱟᱜ ᱡᱟᱦᱟᱸ ᱪᱟᱥ ᱟᱵᱟᱫ, ᱚᱱᱟ ᱠᱚ ᱞᱩᱴᱟᱹᱣ ᱠᱚ ᱮᱛᱚᱦᱚᱵ ᱠᱮᱫᱼᱟ᱾ ᱥᱩᱫᱷᱩ ᱫᱚ ᱵᱟᱝ, ᱚᱱᱟ ᱥᱟᱶᱛᱮ ᱚᱱᱟ ᱠᱚᱨᱮᱱ ᱟᱹᱫᱤᱵᱟᱹᱥᱤ ᱦᱚᱲ ᱠᱚ ᱚᱸᱰᱮ ᱠᱷᱚᱱᱟᱜ ᱠᱚ ᱛᱚᱞ ᱤᱫᱤ ᱠᱟᱛᱮ ᱰᱟᱝᱨᱤ ᱢᱮᱨᱚᱢ ᱞᱮᱠᱟ ᱵᱤᱵᱷᱤᱱᱱᱚ ᱫᱤᱥᱚᱢ ᱨᱮ ᱠᱟᱹᱢᱤ ᱦᱚᱪᱚ ᱞᱟᱹᱜᱤᱫ ᱛᱮ ᱩᱱᱠᱩ ᱠᱚ ᱠᱤᱨᱤᱧ ᱟᱹᱠᱷᱨᱤᱧ ᱠᱚ ᱮᱛᱚᱦᱚᱵ ᱠᱮᱜᱼᱟ᱾ ᱟᱫᱚ ᱱᱚᱜᱼᱚᱭ ᱪᱟᱞᱟᱣᱱᱟ ᱱᱤᱡᱟ ᱯᱚᱧᱪᱚᱫᱚᱥ ᱥᱚᱛᱟᱵᱫᱤ ᱥᱮ ᱥᱳᱲᱚᱥ ᱥᱚᱛᱟᱵᱫᱤ ᱨᱮᱱᱟᱜ ᱠᱟᱹᱢᱤ ᱦᱚᱨᱟ, ᱥᱚᱯᱛᱚᱫᱚᱥ ᱥᱚᱛᱟᱵᱫᱤ ᱠᱷᱚᱱᱟᱜ ᱮᱛᱚᱦᱚᱵ ᱮᱱᱟ, ᱟᱨᱚ ᱱᱤᱨᱜᱷᱤᱱ ᱥᱟᱢᱨᱟᱡᱽᱡᱚᱵᱟᱫ ᱱᱤᱛᱤ ᱮᱛᱚᱦᱚᱵ ᱮᱱᱟ᱾ ᱫᱤᱥᱚᱢ ᱨᱮᱱ ᱡᱟᱦᱟᱸᱭ ᱠᱚ ᱥᱤᱞᱯᱚ ᱥᱮᱫ ᱛᱮᱠᱚ ᱩᱱᱱᱚᱛᱚᱭᱮᱱᱟ ᱱᱤᱡᱟ, ᱩᱱᱠᱩ ᱫᱤᱥᱚᱢ ᱠᱚ ᱟᱠᱚᱣᱟᱜ ᱱᱟᱣᱟ ᱱᱟᱣᱟ ᱡᱤᱱᱤᱥ ᱯᱟᱹᱛᱤ ᱠᱚ ᱵᱮᱯᱟᱨᱤ ᱞᱟᱹᱜᱤᱫ ᱛᱮ ᱱᱟᱣᱟ ᱱᱟᱣᱟ ᱫᱤᱥᱚᱢ ᱫᱚᱨᱠᱟᱨ ᱠᱟᱱ ᱛᱟᱠᱚᱣᱟ᱾ ᱚᱱᱟ ᱠᱚ ᱫᱤᱥᱚᱢ ᱨᱮ ᱟᱠᱚ ᱡᱟᱦᱟᱸ ᱠᱚ ᱫᱤᱥᱚᱢ ᱠᱚ ᱟᱵᱤᱥᱠᱟᱨ ᱞᱮᱫ ᱛᱟᱦᱮᱸᱫ ᱫᱚ, ᱚᱱᱟ ᱠᱚ ᱫᱤᱥᱚᱢ ᱨᱮ ᱪᱟᱞᱟᱣ ᱠᱟᱛᱮ ᱠᱤᱨᱤᱧ ᱟᱹᱠᱷᱨᱤᱧ ᱠᱚ ᱮᱛᱚᱦᱚᱵ ᱠᱮᱜᱼᱟ᱾ ᱥᱟᱶᱛᱮ ᱚᱱᱟ ᱠᱚ ᱫᱤᱥᱚᱢ ᱠᱚ ᱯᱚᱨᱟᱫᱷᱤᱱ ᱠᱮᱜᱼᱟ᱾ ᱚᱱᱟ ᱫᱤᱥᱚᱢ ᱨᱮᱱ ᱟᱹᱫᱤᱵᱟᱹᱥᱤ ᱠᱚᱦᱚᱸ ᱠᱚ ᱯᱚᱨᱟᱫᱷᱤᱱ ᱠᱮᱫ ᱠᱚᱣᱟ᱾ ᱩᱱᱠᱩᱣᱟᱜ ᱚᱛ ᱦᱟᱥᱟ ᱠᱚ ᱦᱟᱛᱟᱣ ᱠᱮᱫ ᱛᱟᱠᱚᱣᱟ᱾ ᱩᱱᱠᱩᱣᱟᱜ ᱫᱷᱚᱱ ᱫᱩᱨᱤᱵ ᱠᱚ ᱞᱩᱴ ᱠᱮᱜᱼᱟ ᱱᱤᱡᱟ᱾ ᱩᱱᱠᱩ ᱪᱮᱛᱟᱱ ᱨᱮ ᱮᱛᱚᱦᱚᱵ ᱮᱱᱟ ᱱᱟᱱᱟ ᱦᱩᱱᱟᱹᱨ ᱠᱚᱪᱞᱚᱱ ᱟᱨ ᱥᱳᱥᱚᱱ᱾ ᱛᱚ ᱱᱚᱣᱟ ᱚᱥᱴᱟᱫᱚᱥ ᱩᱱᱚᱵᱤᱝᱥᱚ ᱥᱚᱛᱟᱵᱫᱤ ᱛᱮ ᱱᱚᱣᱟ ᱨᱮᱱᱟᱜ ᱪᱩᱲᱟᱱᱛᱚ ᱨᱩᱯ ᱧᱮᱞ ᱮᱱᱟ ᱱᱤᱡᱟ ᱵᱤᱝᱥᱚ ᱥᱚᱛᱟᱵᱫᱤ ᱨᱮᱱᱟᱜ ᱮᱠᱮᱵᱟᱨᱮ ᱯᱨᱚᱛᱷᱚᱢ ᱥᱮᱫ ᱛᱮᱜᱮ᱾ ᱱᱩᱠᱩ ᱥᱤᱞᱯᱚ ᱥᱮᱫ ᱛᱮ ᱩᱱᱱᱚᱛᱚ ᱫᱤᱥᱚᱢ ᱠᱚ, ᱩᱱᱠᱩ ᱠᱚ ᱪᱤᱠᱟᱹ ᱠᱮᱜᱼᱟ ᱱᱤᱡᱟ ᱡᱮ ᱡᱟᱦᱟᱸ ᱠᱚᱨᱮ ᱩᱯᱚᱱᱤᱵᱮᱥ ᱠᱚ ᱛᱮᱭᱟᱨ ᱠᱮᱜᱼᱟ, ᱥᱟᱢᱨᱟᱡᱽᱡᱚ ᱠᱚ ᱛᱮᱭᱟᱨ ᱠᱮᱜᱼᱟ, ᱚᱱᱟ ᱠᱚ ᱫᱤᱥᱚᱢ ᱨᱮ ᱞᱩᱴᱷᱚᱱ ᱠᱚ ᱮᱛᱚᱦᱚᱵ ᱠᱮᱫᱟ, ᱚᱱᱟ ᱠᱚ ᱫᱤᱥᱚᱢ ᱨᱮᱱ ᱦᱚᱲ ᱪᱮᱛᱟᱱ ᱨᱮ ᱥᱳᱥᱚᱱ ᱠᱚ ᱪᱟᱞᱟᱣ ᱠᱚ ᱮᱦᱚᱵ ᱠᱮᱜᱼᱟ᱾ ᱛᱚ ᱱᱚᱝᱠᱟ ᱠᱟᱛᱮ ᱜᱮ ᱚᱠᱚᱭᱮ ᱥᱳᱥᱚᱱ ᱫᱟᱲᱮᱭᱟᱜᱼᱟᱭ, ᱚᱠᱚᱭᱮ ᱚᱸᱰᱮ ᱨᱟᱡᱽ ᱫᱟᱲᱮᱭᱟᱜᱼᱟ ᱱᱤᱡᱟᱭ, ᱚᱱᱟ ᱤᱫᱤ ᱠᱟᱛᱮ ᱜᱮ ᱛᱟᱯᱟᱢ ᱞᱟᱜᱟᱣ ᱮᱱᱟ ᱱᱤᱡᱟ᱾ ᱟᱨ ᱚᱱᱟ ᱨᱮᱱᱟᱜ ᱛᱟᱯᱟᱢ ᱨᱮᱱᱟᱜ ᱯᱚᱨᱤᱱᱚᱛᱤ ᱜᱮ ᱵᱤᱥᱥᱚ ᱨᱮᱱ ᱦᱚᱲ ᱠᱚ ᱧᱮᱞ ᱠᱮᱜᱼᱟ ᱠᱚ 1914 ᱠᱷᱚᱱᱟᱜ 1918 ᱥᱟᱞ ᱯᱚᱨᱡᱚᱱᱛᱚ ᱯᱨᱚᱛᱷᱚᱢ ᱵᱤᱥᱥᱚ ᱡᱩᱫᱽᱫᱷᱚ, ᱡᱟᱦᱟᱸ ᱫᱤᱥᱚᱢ ᱨᱮ ᱯᱨᱚᱛᱮᱠᱴᱤ ᱫᱤᱥᱚᱢ ᱯᱨᱟᱭ ᱦᱚᱭ ᱯᱨᱚᱛᱛᱚᱠᱠᱷᱚ ᱵᱷᱟᱵᱛᱮ ᱟᱨ ᱵᱟᱝᱠᱷᱟᱱ ᱯᱚᱨᱚᱠᱠᱷᱚ ᱵᱷᱟᱵᱛᱮ ᱚᱱᱟ ᱞᱟᱹᱲᱦᱟᱹᱭ ᱨᱮᱠᱚ ᱡᱚᱲᱟᱣ ᱮᱱᱟ᱾ ᱧᱮᱞ ᱠᱮᱜᱼᱟ ᱠᱚ ᱚᱱᱟ ᱞᱟᱹᱲᱦᱟᱹᱭ ᱨᱮ ᱥᱟᱭ ᱥᱟᱭ ᱦᱚᱲ ᱚᱱᱟ ᱨᱮᱠᱚ ᱜᱚᱡ ᱮᱱᱟ, ᱥᱟᱭ ᱥᱟᱭ ᱦᱚᱲ ᱠᱚ ᱯᱚᱝᱜᱩ ᱩᱛᱟᱹᱨ ᱮᱱᱟ ᱱᱤᱡᱟ, ᱫᱷᱚᱝᱥᱚᱭᱮᱱᱟ ᱱᱤᱡᱟ᱾ ᱟᱹᱰᱤᱜᱟᱱ ᱡᱟᱦᱟᱸ ᱠᱚ ᱵᱚᱱᱫᱚᱨ ᱛᱟᱦᱮᱸ ᱠᱟᱱᱟ, ᱫᱷᱚᱝᱥᱚᱭᱮᱱᱟ ᱱᱤᱡᱟ᱾ ᱟᱹᱰᱤᱜᱟᱱ ᱢᱟᱱᱮ ᱥᱚᱦᱚᱨ ᱱᱟᱜᱟᱨ ᱥᱟᱶᱛᱮ ᱱᱟᱱᱟ ᱦᱩᱱᱟᱹᱨ ᱛᱮᱭᱟᱨᱟᱱ ᱡᱤᱱᱤᱥ ᱠᱚ᱾ 82 ᱥᱟᱞ ᱨᱮ ᱡᱮ ᱟᱹᱫᱤᱵᱟᱹᱥᱤ ᱠᱚᱣᱟᱜ ᱚᱫᱷᱤᱠᱟᱨ ᱵᱟᱧᱪᱟᱣ ᱞᱟᱹᱜᱤᱫ ᱛᱮ, ᱯᱚᱨᱤᱵᱮᱥ ᱵᱟᱧᱪᱟᱣ ᱞᱟᱹᱜᱤᱫ ᱛᱮ, ᱥᱟᱶᱛᱮ ᱟᱠᱚᱣᱟᱜ ᱨᱤᱛᱤᱱᱤᱛᱤ, ᱟᱠᱚᱣᱟᱜ ᱟᱹᱨᱤᱪᱟᱹᱞᱤ, ᱟᱠᱚᱣᱟᱜ ᱫᱷᱚᱨᱚᱢ, ᱟᱠᱚᱣᱟᱜ ᱡᱟᱦᱟᱸ ᱠᱟᱹᱢᱤ ᱦᱚᱨᱟ, ᱚᱱᱟ ᱠᱚ ᱵᱟᱧᱪᱟᱣ ᱞᱟᱹᱜᱤᱫ ᱛᱮᱜᱮ ᱚᱱᱟ ᱡᱚᱥ ᱞᱟᱦᱟ ᱠᱟᱛᱮᱫ ᱜᱮ 1994 ᱥᱟᱞ ᱠᱷᱚᱱᱟᱜ ᱡᱟᱹᱛᱤᱥᱚᱝᱜᱷᱚᱭ ᱜᱚᱴᱟ ᱠᱮᱫᱟ ᱱᱤᱡᱟᱭ ᱵᱟᱝ ᱯᱨᱚᱛᱤ ᱵᱚᱪᱷᱚᱨ 9 ᱟᱜᱚᱥᱴ ᱫᱚ ᱟᱹᱫᱤᱵᱟᱹᱥᱤ ᱫᱤᱵᱚᱥ ᱢᱮᱱᱛᱮ ᱧᱩᱢ ᱦᱟᱞᱟᱝ ᱠᱮᱫᱟ᱾ ᱟᱨ ᱩᱱ ᱠᱷᱚᱱ ᱜᱮ ᱱᱚᱣᱟ ᱟᱹᱫᱤᱵᱟᱹᱥᱤ ᱫᱤᱵᱚᱥ ᱫᱚ 9 ᱟᱜᱚᱥᱴ ᱯᱟᱞᱚᱱ ᱦᱤᱡᱩᱜ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱮᱭᱟ ᱢᱩᱨᱢᱩ᱾ ᱨᱟᱢᱜᱚᱲ MS ᱦᱟᱭ ᱥᱠᱩᱞ᱾ ᱚᱠᱟ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ? ᱦᱮᱸ, ᱩᱪᱪᱚ ᱢᱟᱫᱽᱫᱷᱚᱢᱤᱠ ᱨᱮ᱾ ᱟᱪᱪᱷᱟ, ᱩᱪᱪᱚ ᱢᱟᱫᱽᱫᱷᱚᱢᱤᱠ ᱯᱟᱥ ᱯᱚᱨᱮ ᱟᱢ ᱪᱮᱫ ᱩᱭᱦᱟᱹᱨ ᱵᱷᱟᱵᱽᱱᱟ ᱦᱮᱱᱟᱜ ᱛᱟᱢᱟ? ᱤᱧᱟᱹᱜ ᱩᱪᱪᱚ ᱢᱟᱫᱽᱫᱷᱚᱢᱤᱠ ᱯᱟᱥ ᱯᱚᱨᱮ ᱤᱧᱟᱹᱜ ᱩᱭᱦᱟᱹᱨ ᱵᱷᱟᱵᱽᱱᱟ ᱫᱚ ᱦᱩᱭᱩᱜ ᱠᱟᱱᱟ ᱡᱮ ᱱᱚᱣᱟ ᱜᱮ ᱡᱮ ᱟᱵᱚ ᱥᱚᱢᱟᱡᱽ ᱞᱤᱭᱟᱹ, ᱢᱟᱱᱮ ᱚᱞᱪᱤᱠᱤ ᱯᱟᱲᱦᱟᱣ ᱠᱟᱛᱮ, ᱢᱟᱱᱮ ᱜᱤᱫᱽᱨᱟᱹ ᱯᱤᱫᱽᱨᱟᱹ ᱠᱚ ᱥᱤᱠᱠᱷᱟ ᱚᱨᱡᱚᱱ, ᱟᱨ ᱤᱧ ᱠᱷᱚᱱ ᱠᱟᱹᱴᱤᱡ ᱠᱚ ᱥᱤᱠᱠᱷᱟ ᱚᱨᱡᱚᱱ ᱞᱟᱹᱜᱤᱫ ᱛᱮ, ᱮᱵᱚᱝ ᱢᱟᱱᱮ ᱡᱟᱦᱟᱸᱭ ᱠᱚ ᱟᱨᱠᱤ ᱚᱞᱪᱤᱠᱤ ᱫᱤᱠ ᱫᱤᱭᱮ ᱵᱟᱠᱚ ᱵᱟᱲᱟᱭᱟ ᱟᱨᱠᱤ, ᱩᱱᱠᱩ ᱠᱚ ᱥᱮᱬᱟ ᱦᱚᱪᱚ ᱞᱟᱹᱜᱤᱫ ᱟᱨᱠᱤ ᱟᱵᱚ ᱥᱚᱢᱟᱡᱽ ᱫᱤᱠ ᱫᱤᱭᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱳᱢᱱᱟᱛᱷ ᱦᱟᱸᱥᱫᱟ᱾ ᱚᱠᱟ ᱠᱷᱚᱱ ᱯᱟᱥ ᱠᱟᱫᱟ? ᱨᱟᱢᱜᱚᱲ ᱢᱩᱠᱷᱚᱫᱟ ᱦᱟᱭ ᱥᱠᱩᱞ ᱠᱷᱚᱱᱟᱜ᱾ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ ᱠᱟᱱᱟ, 9 ᱟᱜᱚᱥᱴ᱾ ᱦᱮᱸ᱾ ᱱᱚᱣᱟ ᱪᱮᱫ ᱠᱟᱱᱟ ᱵᱟᱲᱟᱭᱟ? ᱦᱮᱸ, ᱵᱟᱲᱟᱭᱟᱹᱧ᱾ ᱛᱮᱦᱮᱧ ᱱᱚᱣᱟ 9 ᱟᱜᱚᱥᱴ ᱫᱤᱱ, ᱱᱚᱣᱟ 9 ᱟᱜᱚᱥᱴ ᱫᱤᱱ ᱨᱮ ᱡᱮᱱᱮᱵᱷᱟ ᱠᱷᱚᱱᱟᱜ ᱡᱟᱦᱟᱸ ᱟᱵᱚ ᱥᱤᱠᱠᱷᱟ ᱞᱟᱹᱜᱤᱫ ᱛᱮ, ᱟᱵᱚ ᱥᱤᱠᱠᱷᱟ ᱞᱟᱹᱜᱤᱫ ᱢᱟᱱᱮ ᱢᱟᱲᱟᱝ ᱤᱫᱤ ᱞᱟᱹᱜᱤᱫ ᱛᱮ ᱟᱵᱚ ᱥᱤᱠᱨᱤᱛᱤ ᱠᱚ ᱮᱢ ᱠᱟᱜ ᱵᱚᱱᱟ, ᱡᱟᱛᱮ ᱟᱵᱚ ᱥᱟᱱᱛᱟᱲ ᱢᱟᱱᱮ ᱚᱞᱪᱤᱠᱤ ᱯᱟᱲᱦᱟᱣᱴᱟᱜ ᱵᱚᱱ ᱢᱟᱲᱟᱝ ᱤᱫᱤ ᱫᱟᱲᱮᱭᱟᱜ ᱢᱟ᱾ ᱚᱱᱟ ᱞᱟᱹᱜᱤᱫ ᱛᱮ ᱛᱮᱦᱮᱧ ᱱᱚᱣᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱦᱤᱥᱟᱹᱵ ᱛᱮ ᱢᱟᱱᱟᱣ ᱦᱩᱭᱩᱜ ᱠᱟᱱᱟ᱾ ᱩᱪᱪᱚ ᱢᱟᱫᱽᱫᱷᱚᱢᱤᱠ ᱯᱟᱥ ᱠᱟᱫᱟ, ᱱᱤᱭᱟᱹ ᱛᱟᱭᱱᱚᱢ ᱟᱢᱟᱜ ᱪᱮᱫ ᱫᱤᱥ ᱦᱩᱫᱤᱥ ᱛᱟᱢ? ᱤᱧᱟᱹᱜ ᱦᱮᱱᱟᱜ ᱟᱠᱟᱫ ᱛᱤᱧᱟᱹ ᱡᱮ ᱯᱟᱲᱦᱟᱣ ᱠᱟᱛᱮ ᱤᱧ ᱯᱚᱨᱮᱛᱮ ᱡᱟᱛᱮ ᱤᱧ ᱜᱤᱫᱽᱨᱟᱹ ᱠᱚᱧ ᱯᱟᱲᱦᱟᱣ ᱠᱚ ᱫᱟᱲᱮᱭᱟᱠᱚ ᱢᱟ᱾